ᱢᱟᱲᱟᱝ ᱫᱚ ᱫᱷᱟᱹᱨᱛᱤ ᱫᱚ ᱡᱚᱞᱟᱥᱚᱭ ᱜᱮ ᱛᱟᱦᱮᱸ ᱠᱟᱱᱟ, ᱢᱮᱱᱫᱚ ᱫᱟᱜ ᱟᱨ ᱫᱟᱜ ᱜᱮ ᱛᱟᱦᱮᱸ ᱠᱟᱱᱟ᱾ ᱚᱛ ᱦᱟᱥᱟ ᱜᱮ ᱵᱟᱝ ᱛᱟᱦᱮᱸ ᱠᱟᱱᱟ᱾ ᱢᱮᱱᱟᱠᱚ ᱠᱤᱪᱩᱣᱟᱹ ᱨᱟᱡᱟ ᱜᱮ ᱯᱟᱛᱟᱞ ᱠᱷᱚᱱᱟᱜ ᱦᱟᱥᱟ ᱨᱟᱠᱟᱵ ᱠᱮᱫ ᱛᱮ ᱫᱷᱟᱹᱨᱛᱤ ᱵᱮᱱᱟᱣ ᱮᱱᱟ ᱢᱮᱱᱛᱮ ᱥᱟᱱᱛᱟᱲ ᱠᱚᱣᱟᱜ ᱠᱟᱨᱟᱢ ᱵᱤᱱᱛᱤ ᱮᱢᱟᱱ ᱠᱚᱨᱮ ᱱᱤᱛᱚᱜ ᱦᱚᱸᱠᱚ ᱞᱟᱹᱞᱟᱹᱭ ᱠᱟᱱ ᱜᱮᱭᱟ᱾ ᱯᱟᱛᱟᱞ ᱠᱷᱚᱱᱟᱜ ᱠᱤᱪᱩᱣᱟᱹ ᱨᱟᱡᱟ ᱫᱚ ᱫᱚᱨᱭᱟ ᱫᱟᱜ ᱪᱮᱛᱟᱱ ᱨᱮ ᱦᱟᱥᱟ ᱨᱟᱠᱟᱵ ᱠᱟᱛᱮ ᱦᱤᱦᱤᱲᱤ ᱯᱤᱯᱤᱲᱤ ᱵᱮᱱᱟᱣ ᱠᱮᱫ ᱡᱟᱭᱜᱟ ᱫᱚ ᱱᱤᱛᱚᱜᱟᱜ ᱫᱚ ᱦᱩᱭᱩᱜ ᱠᱟᱱᱟ ᱤᱝᱞᱚᱱᱰ ᱥᱟᱶᱛᱮ ᱜᱚᱴᱟ ᱤᱭᱩᱱᱟᱭᱴᱮᱰ ᱠᱤᱝᱰᱚᱢ ᱠᱚ ᱠᱟᱱᱟ᱾ ᱦᱤᱦᱤᱲᱤ ᱯᱤᱯᱤᱲᱤ ᱯᱩᱭᱞᱩ ᱢᱟᱹᱱᱢᱤ ᱥᱤᱨᱡᱚᱱ ᱴᱷᱟᱶ᱾ ᱦᱤᱦᱤᱲᱤ ᱫᱚᱠᱚ ᱚᱞ ᱠᱮᱫᱟ ᱦᱤᱦᱤᱲᱤ ᱟᱨ ᱚᱱᱟ ᱫᱚ ᱯᱟᱲᱦᱟᱣ ᱮᱱᱟ ᱦᱤᱦᱤᱞᱤ᱾ ᱛᱟᱭᱱᱚᱢ ᱵᱤᱫᱟᱹᱞ ᱦᱤᱦᱤᱞᱤ ᱫᱚ ᱠᱷᱟᱴᱚ ᱛᱮᱠᱚ ᱚᱞ ᱠᱮᱫᱟ ᱦᱤᱞ ᱟᱨ ᱯᱟᱲᱦᱟᱣ ᱮᱱᱟ ᱦᱤᱞ᱾ ᱦᱤᱦᱤᱲᱤ ᱞᱟᱹᱭ ᱞᱮᱠᱷᱟᱱ ᱵᱩᱡᱷᱟᱹᱜ ᱠᱟᱱᱟ ᱯᱩᱭᱞᱩ ᱢᱟᱹᱱᱢᱤ ᱯᱤᱞᱪᱩ ᱦᱟᱲᱟᱢ ᱟᱨ ᱯᱤᱞᱪᱩ ᱵᱩᱰᱷᱤ ᱛᱤᱠᱤᱱᱟᱜ ᱡᱟᱱᱟᱢ ᱴᱷᱟᱶ᱾ ᱵᱩᱨᱩ ᱞᱚᱫᱚᱢ ᱟᱨ ᱚᱱᱟᱛᱮ ᱵᱩᱨᱩ ᱞᱚᱫᱚᱢ ᱫᱚ ᱦᱤᱞ ᱢᱮᱱᱛᱮ ᱠᱚ ᱢᱮᱛᱟᱫᱼᱟ᱾ ᱟᱫᱚ ᱫᱷᱟᱹᱨᱛᱤ ᱨᱮ ᱢᱮᱱᱟᱜ ᱟᱠᱟᱫ ᱱᱤᱛᱚᱜᱟᱜ ᱤᱝᱞᱚᱱᱰ ᱡᱟᱭᱜᱟ ᱨᱮᱜᱮ ᱯᱟᱛᱟᱞ ᱠᱷᱚᱱᱟᱜ ᱚᱛ ᱦᱟᱥᱟ ᱫᱚ ᱨᱟᱠᱟᱵ ᱞᱮᱱᱟ᱾ ᱛᱟᱭᱱᱚᱢ ᱛᱮ ᱫᱷᱟᱹᱨᱛᱤ ᱜᱚᱴᱟ ᱚᱱᱟ ᱚᱛ ᱦᱟᱥᱟ ᱫᱚ ᱪᱷᱟᱨᱟᱣ ᱮᱱᱟ᱾ ᱚᱱᱟᱛᱮ ᱫᱷᱟᱹᱨᱛᱤ ᱨᱮᱱᱟᱜ ᱥᱟᱱᱟᱢ ᱞᱚᱫᱢᱟ ᱵᱩᱨᱩ ᱠᱚ ᱯᱤᱞᱪᱩ ᱛᱟᱹᱠᱤᱱᱟᱜ ᱦᱤᱦᱤᱲᱤ ᱫᱚ ᱵᱟᱝ ᱠᱟᱱᱟ᱾ ᱯᱤᱞᱪᱩ ᱛᱟᱹᱠᱤᱱᱟᱜ ᱡᱟᱱᱟᱢ ᱞᱚᱫᱢᱟ ᱵᱩᱨᱩ ᱫᱚ ᱢᱤᱫᱴᱟᱝ ᱜᱮᱭᱟ, ᱟᱨ ᱚᱱᱟ ᱫᱚᱠᱚ ᱢᱮᱛᱟᱜᱼᱟ ᱮᱸᱜᱟᱛ ᱞᱚᱫᱢᱟ ᱟᱨ ᱵᱟᱝ ᱮᱸᱜᱟᱛ ᱞᱚᱫᱚᱢ ᱟᱨ ᱵᱟᱝ ᱮᱸᱜᱟ ᱞᱚᱫᱚᱢ ᱞᱟᱱᱰ, ᱟᱨ ᱚᱱᱟ ᱮᱸᱜᱟ ᱯᱞᱟᱥ ᱞᱚᱫᱚᱢ ᱤᱠᱩᱣᱟᱞ ᱴᱩ ᱤᱝᱞᱚᱱᱰ, ᱟᱨ ᱱᱚᱣᱟ ᱨᱮᱱᱟᱜ ᱢᱮᱱᱮᱛ ᱫᱚ ᱦᱩᱭᱮᱱᱟ ᱢᱟᱫᱟᱨᱞᱟᱱᱰ, ᱢᱮᱱᱫᱚ ᱯᱩᱭᱞᱩ ᱢᱟᱹᱱᱢᱤ ᱡᱟᱱᱟᱢ ᱚᱛ ᱦᱟᱥᱟ᱾ A plain land on the base of hill, ᱢᱮᱱᱫᱚ ᱵᱩᱨᱩ ᱪᱮᱛᱟᱱ ᱨᱮ ᱢᱮᱱᱟᱜ ᱟᱠᱟᱫ ᱥᱟᱱᱟᱢ ᱚᱛ ᱦᱟᱥᱟ ᱡᱟᱭᱜᱟ, ᱢᱮᱱᱫᱚ ᱦᱤᱦᱤᱲᱤ ᱯᱤᱯᱤᱲᱤ ᱵᱩᱨᱩ ᱞᱚᱫᱚᱢ ᱟᱨ ᱵᱟᱝ ᱞᱚᱫᱢᱟ ᱵᱩᱨᱩ ᱤᱝᱞᱚᱱᱰ, ᱢᱮᱱᱫᱚ ᱥᱟᱱᱛᱟᱲᱤ ᱟᱹᱲᱟᱹ ᱥᱮ ᱥᱟᱱᱛᱟᱲᱤ ᱨᱚᱲ ᱠᱟᱱᱟ᱾ ᱟᱨ ᱚᱱᱟ ᱠᱷᱚᱱ ᱵᱟᱰᱟᱭᱚᱜᱼᱟ ᱮᱛᱚᱦᱚᱵ ᱢᱟᱹᱱᱢᱤ ᱠᱚᱣᱟᱜ ᱮᱛᱚᱦᱚᱵ ᱨᱚᱲ ᱡᱟᱦᱟᱸ ᱦᱤᱦᱤᱲᱤ ᱯᱤᱯᱤᱲᱤ ᱨᱮ ᱛᱟᱦᱮᱸ ᱠᱟᱱᱟ, ᱚᱱᱟ ᱨᱚᱲ ᱛᱮ ᱱᱤᱛᱚᱜ ᱠᱚ ᱨᱚᱯᱚᱲ ᱠᱟᱱᱟ ᱥᱟᱱᱛᱟᱲᱤ ᱦᱚᱲ ᱠᱚᱜᱮ᱾ ᱟᱨ ᱥᱟᱱᱛᱟᱲᱤ ᱨᱚᱲ ᱟᱨ ᱵᱟᱝ ᱥᱟᱱᱛᱟᱲᱤ ᱯᱟᱹᱨᱥᱤ ᱛᱮᱜᱮ ᱦᱤᱦᱤᱲᱤ ᱯᱤᱯᱤᱲᱤ ᱨᱮ ᱯᱤᱞᱪᱩ ᱦᱟᱲᱟᱢ ᱟᱨ ᱯᱤᱞᱪᱩ ᱵᱩᱰᱷᱤ ᱥᱟᱶᱛᱮ ᱜᱤᱫᱽᱨᱟᱹ ᱠᱚ ᱛᱟᱹᱠᱤᱱ ᱫᱚᱠᱚ ᱨᱚᱯᱚᱲ ᱠᱟᱱ ᱛᱟᱦᱮᱸᱫ᱾ ᱚᱱᱟᱛᱮ ᱥᱟᱱᱛᱟᱲ ᱦᱚᱲ ᱠᱚᱜᱮ ᱯᱤᱞᱪᱩ ᱦᱟᱲᱟᱢ ᱟᱨ ᱯᱤᱞᱪᱩ ᱵᱩᱰᱷᱤ ᱨᱤᱱ ᱜᱟᱬᱟ ᱠᱚᱫᱚ ᱠᱚ ᱢᱮᱛᱟ ᱠᱚ ᱠᱟᱱᱟ᱾ ᱚᱱᱟ ᱠᱚᱫᱚ ᱱᱤᱛᱚᱜ ᱥᱟᱱᱛᱟᱲ ᱦᱚᱲ ᱠᱚᱴᱷᱮᱱ ᱧᱮᱞ ᱦᱚᱸ ᱧᱮᱞᱚᱜᱚᱜ ᱠᱟᱱᱟ᱾ ᱤᱝᱞᱚᱱᱰ ᱫᱤᱥᱚᱢ ᱦᱚᱸ ᱯᱩᱨᱟᱹᱯᱩᱨᱤ ᱜᱮ ᱫᱚᱨᱭᱟ ᱛᱟᱞᱟ ᱨᱮᱜᱮ ᱢᱮᱱᱟᱜ ᱟᱠᱟᱫᱟ ᱟᱨ ᱵᱩᱨᱩ ᱞᱚᱫᱚᱢ ᱠᱚᱛᱮ ᱦᱚᱸ ᱯᱮᱨᱮᱡ ᱢᱮᱱᱟᱜ ᱟᱠᱟᱫᱟ᱾ ᱞᱮᱠᱷᱟ ᱞᱮᱠᱷᱟᱱ 56 ᱜᱚᱴᱟᱝ ᱜᱟᱱ ᱩᱥᱩᱞ ᱵᱩᱨᱩ ᱤᱭᱩᱱᱟᱭᱴᱮᱰ ᱠᱤᱝᱰᱚᱢ, ᱢᱮᱱᱫᱚ UK ᱨᱮ ᱢᱮᱱᱟᱜᱼᱟ ᱟᱨ ᱥᱟᱶᱛᱮ ᱥᱠᱚᱴᱞᱟᱱᱰ ᱨᱮᱦᱚᱸ ᱢᱮᱱᱟᱜᱼᱟ᱾ ᱤᱝᱞᱚᱱᱰ, ᱥᱠᱚᱴᱞᱟᱱᱰ, ᱚᱸᱰᱮᱱᱟᱜ ᱴᱷᱟᱶ ᱨᱮᱱᱟᱜ ᱧᱩᱛᱩᱢ ᱠᱚᱨᱮᱱᱟᱜ ᱢᱩᱪᱟᱹᱫ ᱨᱮ ᱞᱚᱫᱚᱢ ᱢᱮᱱᱫᱚ ᱞᱟᱱᱰ ᱫᱚᱠᱚ ᱚᱞ ᱛᱚᱨᱟᱣᱮᱫ ᱛᱟᱦᱮᱸ ᱠᱟᱱᱟ᱾ ᱤᱭᱩᱱᱟᱭᱴᱮᱰ ᱠᱤᱝᱰᱚᱢ ᱢᱮᱱᱫᱚ UK ᱨᱮᱱᱟᱜ ᱢᱮᱯ ᱧᱮᱞ ᱞᱮᱠᱷᱟᱱ ᱧᱮᱞᱚᱜᱚᱜᱼᱟ ᱢᱤᱫᱴᱟᱝ ᱪᱮᱬᱮ ᱨᱮᱱᱟᱜ ᱪᱤᱛᱟᱹᱨ᱾ ᱯᱟᱞᱮᱱ ᱩᱱᱤ ᱪᱮᱬᱮ ᱫᱚᱭ ᱦᱩᱭᱩᱜ ᱠᱟᱱᱟ ᱦᱟᱸᱥ ᱦᱟᱸᱥᱞᱤ ᱪᱮᱬᱮ ᱜᱮ᱾ ᱦᱟᱸᱥ ᱦᱟᱸᱥᱞᱤ ᱪᱮᱬᱮ ᱵᱤᱞᱤ ᱠᱷᱚᱱ ᱜᱮ ᱯᱤᱞᱪᱩ ᱦᱟᱲᱟᱢ ᱛᱤᱠᱤᱱ ᱫᱚᱠᱤᱱ ᱡᱟᱱᱟᱢ ᱞᱮᱱᱟ ᱟᱨ ᱩᱱᱠᱤᱱ ᱫᱚᱦᱚ ᱞᱟᱹᱜᱤᱫ ᱜᱮ ᱠᱤᱪᱩᱣᱟᱹ ᱨᱟᱡᱟ ᱫᱚ ᱯᱟᱛᱟᱞ ᱠᱷᱚᱱᱟᱜ ᱦᱟᱥᱟᱭ ᱵᱩᱨᱩᱡ ᱨᱟᱠᱟᱵ ᱞᱮᱫᱼᱟ᱾ ᱚᱱᱟᱛᱮ ᱚᱸᱰᱮ ᱨᱟᱠᱟᱵ ᱟᱠᱟᱱ ᱚᱛ ᱦᱟᱥᱟ ᱨᱮᱱᱟᱜ ᱪᱤᱛᱟᱹᱨ ᱦᱟᱸᱥ ᱦᱟᱸᱥᱞᱤ ᱪᱮᱬᱮ ᱞᱮᱠᱟ ᱜᱮ ᱧᱮᱞᱚᱜᱚᱜᱼᱟ᱾ ᱚᱱᱟ ᱚᱛ ᱦᱟᱥᱟ ᱪᱮᱛᱟᱱ ᱨᱮ ᱵᱩᱨᱩ ᱞᱚᱫᱚᱢ ᱵᱮᱱᱟᱣ ᱮᱱᱟ ᱟᱨ ᱚᱸᱰᱮ ᱜᱮᱠᱤᱱ ᱛᱟᱦᱮᱸ ᱠᱟᱱᱟ ᱯᱤᱞᱪᱩ ᱦᱟᱲᱟᱢ ᱟᱨ ᱯᱤᱞᱪᱩ ᱵᱩᱰᱷᱤ᱾ ᱯᱤᱞᱪᱩ ᱨᱤᱱ ᱜᱤᱫᱽᱨᱟᱹ ᱠᱚ ᱡᱟᱱᱟᱢ ᱠᱟᱛᱮ ᱦᱟᱨᱟ ᱵᱩᱨᱩᱭᱮᱱ ᱠᱷᱟᱱ ᱤᱝᱞᱚᱱᱰ ᱨᱮᱱᱟᱜ ᱞᱚᱫᱢᱟ ᱵᱩᱨᱩ ᱠᱷᱚᱱ ᱫᱚᱠᱚ ᱟᱬᱜᱚ ᱦᱮᱡ ᱮᱱᱟ ᱟᱨ ᱚᱱᱟ ᱥᱩᱨ ᱨᱮ ᱢᱮᱱᱟᱜ ᱟᱠᱟᱫ ᱱᱤᱛᱚᱜᱟᱜ ᱴᱷᱟᱶ ᱡᱚᱨᱢᱟᱱ ᱥᱮᱱ ᱠᱚ ᱢᱚᱦᱰᱟ ᱤᱫᱤᱭᱮᱱᱟ ᱟᱨ ᱤᱝᱞᱚᱱᱰ ᱛᱟᱭᱚᱢ ᱫᱚ ᱡᱚᱨᱢᱟᱱ ᱨᱮᱠᱚ ᱛᱟᱦᱮᱸᱭᱮᱱᱟ᱾ ᱢᱟ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱛᱟᱞᱟ ᱛᱮᱯᱮ ᱵᱟᱲᱟᱭ ᱦᱚᱪᱚ ᱞᱤᱧᱟ᱾ ᱟᱨ ᱱᱚᱣᱟ ᱠᱚᱫᱚ ᱡᱚᱛᱚ ᱯᱚᱛᱚᱵ ᱠᱚᱨᱮᱱᱟᱜ ᱛᱩᱢᱟᱹᱞ ᱠᱚᱨᱮ ᱠᱷᱚᱱ ᱜᱮ ᱵᱟᱲᱟᱭ ᱧᱟᱢ ᱟᱠᱟᱱᱟ᱾ ᱱᱚᱣᱟ ᱵᱷᱤᱰᱤᱭᱳ ᱨᱮ ᱡᱩᱫᱤ ᱚᱠᱟ ᱠᱚᱨᱮ ᱨᱚᱲ ᱟᱹᱲᱟᱹ ᱠᱚ ᱠᱩᱲᱟᱹᱜ ᱛᱟᱦᱮᱱ ᱠᱷᱟᱱ, ᱚᱱᱟ ᱠᱚᱨᱮᱱᱟᱜ ᱫᱚ ᱤᱠᱟᱹ ᱞᱤᱧ ᱠᱷᱚᱡᱚᱜ ᱠᱟᱱᱟ᱾ ᱢᱟ ᱛᱚᱵᱮ ᱡᱚᱦᱟᱨ᱾